ᱮᱞᱤᱭᱟᱥ ᱨᱟᱹᱥᱠᱟᱹ ᱛᱮ ᱮᱱᱮᱡ ᱠᱟᱱᱟᱭ᱾ ᱢᱟ ᱴᱷᱤᱠ ᱜᱮᱭᱟ, ᱰᱟᱱᱥ᱾ ᱵᱟᱞᱮ ᱵᱟᱞᱮ, ᱵᱟᱞᱮ ᱵᱟᱞᱮ᱾ ᱵᱟᱞᱮ ᱵᱟᱞᱮ, ᱵᱟᱞᱮ ᱵᱟᱞᱮ᱾ ᱵᱟᱞᱮ ᱵᱟᱞᱮ, ᱵᱟᱞᱮ ᱵᱟᱞᱮ, ᱵᱟᱞᱮ ᱵᱟᱞᱮ, ᱵᱟᱞᱮ ᱵᱟᱞᱮ᱾ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱛᱤᱦᱤᱧ ᱯᱮ ᱥᱮᱫ ᱴᱮᱠ ᱜᱚᱜ ᱯᱮ ᱱᱚᱝᱠᱟ ᱪᱟᱞᱟᱜ ᱠᱟᱱᱟ᱾ ᱛᱚ ᱛᱤᱦᱤᱧᱟᱜ ᱴᱚᱯᱤᱠ ᱫᱚ ᱦᱩᱭᱩᱜ ᱠᱟᱱᱟ, ᱢᱟᱱᱮ ᱟᱞᱮ ᱚᱲᱟᱜ ᱯᱟᱥᱮ ᱨᱮᱜᱮ ᱤᱧ ᱫᱟᱫᱟ ᱨᱮᱱ ᱠᱩᱲᱤ᱾ ᱛᱚ ᱤᱧ ᱫᱟᱫᱟ ᱱᱚᱰᱮ ᱫᱚ ᱵᱟᱭ ᱛᱟᱦᱮᱱ ᱠᱟᱱᱟ᱾ ᱟᱫᱚ ᱜᱤᱫᱽᱨᱟᱹ ᱠᱚ ᱱᱚᱰᱮ ᱜᱮᱠᱚ ᱦᱟᱨᱟ ᱵᱩᱨᱩᱭᱮᱱᱟ᱾ ᱟᱫᱚ ᱢᱟᱨᱮ ᱫᱤᱥᱚᱢ ᱨᱮ ᱚᱲᱟᱜ ᱛᱟᱠᱚ, ᱪᱮᱫ ᱠᱚ ᱢᱮᱛᱟᱜᱼᱟ, ᱡᱷᱟᱲᱠᱷᱚᱸᱰ᱾ ᱛᱚ ᱩᱱᱤ ᱨᱮᱱ ᱠᱩᱲᱤ ᱜᱤᱫᱽᱨᱟᱹ ᱢᱟᱱᱮ ᱟᱡᱛᱮ ᱥᱮᱱ ᱞᱮᱱᱟ ᱱᱤᱡᱮᱨ ᱠᱩᱥᱤ ᱠᱩᱥᱟᱹᱞ ᱛᱮ᱾ ᱟᱫᱚ ᱥᱮᱱ ᱥᱟᱢᱴᱟᱣ ᱞᱮ ᱵᱟᱯᱞᱟ ᱦᱚᱴᱚ ᱠᱟᱭ ᱠᱟᱱᱟ ᱵᱚᱞᱮ᱾ ᱛᱚ ᱩᱱᱠᱩ ᱟᱵᱚ ᱦᱚᱲ ᱥᱚᱢᱟᱡᱽ ᱨᱮᱢᱟ ᱮᱱᱛᱮᱫ ᱫᱷᱚᱨᱚᱢ ᱵᱚᱱ ᱪᱮᱧᱡᱽ ᱠᱟᱜ ᱟᱭᱢᱟ ᱦᱚᱲ ᱟᱭᱢᱟ ᱨᱚᱠᱚᱢ᱾ ᱠᱷᱟᱡ ᱯᱮ ᱢᱮᱱᱫᱟ, ᱚᱠᱚᱭ ᱠᱚ ᱠᱷᱩᱵ ᱵᱤᱫᱤᱱ ᱦᱚᱲ ᱯᱮ ᱢᱮᱱᱟ, ᱤᱥᱟᱹᱭ ᱦᱚᱲ ᱪᱮᱫᱟᱜ ᱮᱢ ᱯᱨᱚᱢᱳᱴ ᱮᱫ ᱠᱚᱣᱟ, ᱵᱤᱫᱤᱱ ᱦᱚᱲ ᱪᱮᱫᱟᱜ ᱮᱢ ᱯᱨᱚᱢᱳᱴ, ᱚᱱᱟ ᱫᱚ ᱠᱟᱛᱷᱟ ᱫᱚ ᱵᱟᱝ ᱠᱟᱱᱟ᱾ ᱛᱚ ᱯᱨᱚᱛᱷᱚᱢᱚᱛᱚ ᱟᱵᱚ ᱥᱟᱱᱛᱟᱞ ᱠᱟᱱᱟ ᱠᱚ, ᱦᱮᱸ, ᱚᱱᱟ ᱯᱮ ᱜᱩᱱᱟᱹᱱᱚᱜᱼᱟ᱾ ᱫᱤᱛᱤᱭᱚᱛᱚ, ᱦᱮᱸ, ᱟᱵᱚ ᱦᱚᱲ ᱠᱟᱱᱟ ᱵᱚᱱ, ᱫᱷᱚᱨᱚᱢ ᱨᱤᱞᱤᱡᱚᱱ ᱠᱚ ᱪᱮᱧᱡᱽ ᱠᱟᱜᱼᱟ, ᱦᱚᱭᱛᱳ ᱵᱷᱩᱞ ᱢᱚᱡᱽ ᱠᱚ ᱵᱩᱡᱷᱟᱹᱣ ᱠᱟᱜᱼᱟ, ᱚᱱᱟ ᱫᱚ ᱟᱯᱟᱛ ᱫᱚ ᱠᱷᱟᱡ ᱵᱷᱤᱰᱤᱭᱳ ᱯᱮ ᱵᱮᱱᱟᱣᱟ ᱦᱟᱸᱜ, ᱛᱚᱠᱷᱚᱱ ᱦᱟᱸᱜ ᱜᱤᱨᱡᱟᱹ ᱚᱲᱟᱜ ᱠᱚᱧ ᱩᱫᱩᱜᱟ, ᱪᱮᱫ ᱠᱚᱧ ᱩᱫᱩᱜᱟ, ᱟᱭᱢᱟ ᱦᱚᱲ ᱟᱭᱢᱟ ᱰᱷᱮᱨ ᱠᱚᱥᱪᱮᱱ ᱡᱟᱱᱟᱢᱚᱜᱼᱟ᱾ ᱛᱚ ᱤᱧ ᱫᱚᱧ ᱢᱮᱱᱟ, ᱛᱤᱱ ᱫᱷᱟᱹᱵᱤᱡ ᱟᱵᱚᱣᱟᱜ ᱫᱷᱚᱨᱚᱢ ᱠᱳᱰ ᱵᱟᱝ ᱦᱮᱡ ᱟᱠᱟᱱᱟ, ᱩᱱ ᱫᱷᱟᱹᱵᱤᱡ ᱫᱚ ᱡᱚᱛᱚ ᱦᱚᱲ ᱢᱤᱞᱟᱹᱣ ᱠᱟᱛᱮ ᱵᱚᱱ ᱛᱟᱦᱮᱱᱟ᱾ ᱟᱨ ᱢᱤᱫᱴᱟᱝ ᱨᱮᱜᱮ, ᱢᱟᱱᱮ ᱚᱠᱚᱭ ᱚᱠᱟ ᱴᱷᱮᱱ ᱢᱮᱱᱟᱜ ᱵᱚᱱᱟ, ᱚᱸᱰᱮ ᱜᱮᱵᱚᱱ ᱛᱟᱦᱮᱱᱟ, ᱟᱞᱚᱵᱚᱱ ᱡᱷᱚᱜᱽᱲᱟᱜ ᱢᱟ᱾ ᱤᱧ ᱫᱚ ᱱᱚᱣᱟ ᱜᱤᱧ ᱢᱮᱱᱟ, ᱤᱧᱟᱹᱜ ᱵᱷᱤᱰᱤᱭᱳ ᱵᱟᱨᱛᱟ ᱛᱮ ᱡᱮᱱᱚ ᱚᱠᱚᱭᱟᱜ ᱫᱷᱚᱨᱚᱢ ᱥᱚᱝᱠᱚᱴ ᱨᱮ ᱟଘᱟᱛ ᱵᱟᱝ ᱦᱩᱭᱩᱜ᱾ ᱦᱮᱸ, ᱛᱚ ᱟᱞᱮ ᱠᱚᱨᱮᱱ ᱦᱚᱸ ᱢᱮᱱᱟᱜ ᱠᱚᱣᱟ ᱤᱥᱟᱹᱭ, ᱤᱧ ᱦᱚᱸ ᱤᱥᱟᱹᱭ, ᱪᱮᱫ ᱠᱚ ᱢᱮᱛᱟᱜ ᱠᱟᱱᱟ, ᱟᱞᱮ ᱜᱩᱥᱴᱤ ᱨᱮᱱ ᱦᱚᱸ ᱡᱚᱛᱚ ᱠᱟᱱ ᱜᱮᱭᱟ ᱠᱚ᱾ ᱛᱚ ᱤᱧ ᱫᱚ ᱵᱟᱹᱧ ᱢᱮᱱᱟ ᱡᱮ ᱩᱱᱠᱩ ᱵᱟᱹᱲᱤᱡ ᱜᱮᱭᱟ, ᱟᱞᱮ ᱨᱮᱱ ᱠᱟᱱ ᱜᱮᱭᱟ ᱠᱚ, ᱤᱧ ᱫᱟᱫᱟ, ᱤᱧ ᱵᱚᱭᱦᱟ ᱛᱟᱠᱚ, ᱟᱞᱮ ᱨᱮᱱ ᱜᱮ ᱢᱮᱱᱟᱜ ᱠᱚᱣᱟ᱾ ᱛᱚ ᱴᱷᱤᱠ ᱜᱮᱭᱟ, ᱪᱚᱞᱚ ᱪᱟᱭ ᱨᱮᱭᱟᱜ ᱵᱟᱯᱞᱟ ᱨᱮᱭᱟᱜ ᱢᱟᱡᱟ ᱵᱚᱱ ᱩᱴᱷᱟᱹᱣᱟ, ᱫᱷᱚᱨᱚᱢ ᱦᱟᱱᱟ ᱱᱤᱭᱟᱹ ᱵᱟᱝ ᱠᱚᱭᱚᱜ ᱵᱟᱹᱜᱤ ᱵᱟᱲᱟ ᱠᱟᱛᱮ᱾ ᱛᱚ ᱴᱷᱤᱠ ᱜᱮᱭᱟ, ᱪᱚᱞᱚ ᱵᱷᱤᱰᱤᱭᱳᱧ ᱥᱴᱟᱨᱴ ᱠᱟᱜ ᱞᱮᱜᱮ, ᱢᱚᱰᱷᱟ ᱞᱮᱱ ᱜᱤᱧ᱾ ᱱᱚᱣᱟ ᱠᱟᱨᱚᱱ ᱛᱮᱜᱮ ᱟᱹᱰᱤ ᱜᱷᱟᱹᱲᱤᱡ ᱞᱮᱠᱪᱟᱨ ᱦᱩᱭᱱᱟ, ᱵᱟᱠᱷᱟᱡ ᱟᱭᱢᱟ ᱦᱚᱲᱟᱜ ᱠᱚᱥᱪᱮᱱ ᱡᱟᱱᱟᱢᱚᱜᱼᱟ, ᱪᱮᱫᱟᱜ ᱱᱚᱣᱟ ᱠᱚᱢ ᱩᱫᱩᱜ ᱮᱫᱟ ᱱᱤᱛᱚᱜ, ᱟᱢ ᱢᱟ ᱱᱚᱣᱟ ᱠᱚ ᱵᱟᱢ ᱢᱟᱱᱟᱣ᱾ ᱠᱟᱨᱚᱱ ᱫᱚ ᱦᱩᱭᱩᱜ ᱠᱟᱱᱟ ᱱᱤᱭᱟᱹ ᱜᱮ ᱵᱤᱥᱚᱭᱴᱟᱜ, ᱦᱮᱸ, ᱟᱵᱚ ᱠᱟᱱᱟ ᱵᱚᱱ ᱡᱚᱛᱚ ᱦᱚᱲ, ᱛᱚ ᱯᱚᱨᱤᱵᱚᱨᱛᱚᱱ, ᱦᱟᱱᱛᱮ ᱱᱟᱛᱮ ᱰᱟᱦᱟᱨ ᱵᱚᱱ ᱦᱮᱡ ᱠᱟᱱᱟ, ᱯᱚᱨᱤᱵᱚᱨᱛᱚᱱ ᱦᱩᱭᱩᱜᱼᱟ᱾ ᱛᱚ ᱧᱤᱫᱟᱹ ᱫᱚ ᱡᱟᱦᱟᱸ ᱞᱮᱠᱟ ᱜᱮ ᱵᱟᱯᱞᱟ ᱨᱮᱭᱟᱜ ᱢᱚᱡᱟ ᱵᱚᱱ ᱩᱴᱷᱟᱹᱣᱟ, ᱚᱱᱟ ᱠᱚ ᱠᱟᱛᱷᱟ ᱫᱚ ᱟᱞᱚᱯᱮ ᱩᱞᱞᱮᱠᱷ ᱛᱟᱵᱚᱱᱟ ᱟᱨ ᱟᱞᱚᱯᱮ ᱠᱚᱢᱮᱱᱴ ᱛᱟᱵᱚᱱᱟ, ᱴᱷᱤᱠ ᱜᱮᱭᱟ? ᱵᱷᱤᱰᱤᱭᱳ ᱯᱮ ᱧᱮᱞᱟ ᱟᱨ ᱤᱱᱡᱚᱭ ᱯᱮ ᱵᱟᱥ ᱵᱟᱯᱞᱟ ᱜᱩᱱᱟᱹᱱ ᱠᱟᱛᱮ, ᱴᱷᱤᱠ ᱜᱮᱭᱟ? ᱟᱫᱟᱨᱥ ᱪᱮᱫ ᱫᱷᱚᱨᱚᱢ ᱨᱮ ᱵᱟᱝ ᱫᱷᱚᱨᱚᱢ ᱨᱮ ᱚᱱᱟ ᱠᱚ ᱟᱞᱚᱯᱮ ᱠᱚᱢᱮᱱᱴ ᱛᱟᱵᱚᱱᱟ᱾ ᱪᱚᱞᱚ ᱵᱷᱤᱰᱤᱭᱳ ᱵᱚᱱ ᱥᱴᱟᱨᱴ ᱠᱟᱜ ᱞᱮᱜᱮ, ᱴᱷᱤᱠ ᱜᱮᱭᱟ? ᱢᱚᱰᱟᱨ ᱵᱟᱝ? ᱥᱨᱤ ᱨᱟᱢᱟᱜ ᱚᱲᱟᱜ ᱤᱧ ᱪᱟᱞᱟᱜᱼᱟ᱾ ᱛᱚ ᱴᱷᱤᱠ ᱜᱮᱭᱟ, ᱱᱩᱠᱤᱱ ᱞᱟᱹᱭ ᱥᱮᱴᱮᱨ᱾ ᱥᱨᱤ ᱨᱟᱢ ᱫᱚ ᱵᱟᱹᱱᱩᱭᱟ, ᱩᱱᱤ ᱫᱚ ᱜᱚᱡ ᱮᱱᱟ᱾ ᱢᱮᱱᱠᱷᱟᱱ ᱚᱸᱰᱮᱧ ᱪᱟᱞᱟᱜᱼᱟ, ᱵᱳᱲᱠᱷᱚᱲ ᱛᱮ᱾ ᱵᱳᱲᱠᱷᱚᱲ᱾ ᱱᱚᱣᱟ ᱫᱚ ᱪᱮᱫ ᱠᱟᱱᱟ ᱱᱚᱣᱟ? ᱪᱮᱫ ᱠᱟᱱᱟ ᱤᱞᱤᱭᱟᱥ? ᱤᱞᱤᱭᱟᱥ, ᱤᱞᱤᱭᱟᱥ ᱫᱟ᱾ ᱥᱴᱤᱯᱷᱟᱱ ᱠᱟᱱ ᱫᱚ᱾ ᱳᱭ᱾ ᱯᱟ ᱠᱟᱱᱟ᱾ ᱢᱮᱞᱟ ᱵᱚᱱ ᱪᱟᱞᱟᱜ ᱠᱟᱱᱟ, ᱪᱮᱫ ᱞᱟᱹᱭᱟᱹᱧ ᱠᱟᱱᱟ? ᱢᱮᱞᱟ ᱫᱟᱢ ᱤᱫᱤ ᱫᱮᱡ ᱛᱟᱨᱟᱭ ᱫᱟᱞᱮ ᱱᱚᱣᱟᱴᱟᱜ ᱜᱟᱹᱰᱤ ᱛᱮ᱾ ᱫᱤᱯᱚᱠ ᱫᱚ ᱞᱟᱦᱟᱨᱮ ᱫᱮᱡ ᱟᱠᱟᱱ ᱛᱟᱞᱮᱭᱟ᱾ ᱠᱟᱱᱟ ᱫᱤᱯᱚᱠ ᱵᱟᱹᱵᱩ? दीपक, दीपक, कुछ तो बोलो रे, मेरा दिल बैठा जा रहा है, कुछ तो बोलो। ᱟᱨ ᱫᱟᱨᱡᱟ ᱫᱤᱭᱮ ᱠᱷᱚᱱ ᱱᱤᱠᱟᱞᱚ᱾ ᱚᱠᱟ ᱛᱮᱵᱚᱱ ᱪᱟᱞᱟᱜ ᱠᱟᱱᱟ, ᱞᱟᱹᱭ ᱛᱟᱵᱚᱱ ᱢᱮ ᱛᱷᱚᱲᱟ ᱜᱟᱱ᱾ ᱟᱵᱚ ᱫᱚ ᱞᱩᱢᱛᱤ ᱵᱚᱱ ᱪᱟᱞᱟᱜ ᱠᱟᱱᱟ᱾ ᱦᱮᱸ, ᱛᱚ ᱚᱠᱚᱭᱟᱜ? ᱤᱧ ᱫᱤᱫᱤᱣᱟᱜ᱾ ᱦᱮᱸ, ᱛᱚ ᱚᱠᱟᱨᱮ? ᱠᱟᱞᱤᱭᱟᱜᱚᱸᱡᱽ ᱥᱮᱫ᱾ ᱠᱟᱞᱤᱭᱟᱜᱚᱸᱡᱽ ᱥᱮ ᱠᱟᱞᱤᱭᱟᱜᱚᱸᱡᱽ ᱯᱟᱨᱚᱢ? ᱦᱮᱸ, ᱚᱱᱟ ᱯᱟᱨᱚᱢ᱾ ᱪᱮᱫ, ᱫᱚᱠᱠᱷᱤᱱ ᱫᱤᱱᱟᱡᱽᱯᱩᱨ? ᱦᱮᱸ᱾ ᱴᱷᱤᱠ ᱜᱮᱭᱟ, ᱛᱚᱵᱮ ᱛᱤᱱᱟᱹᱜ ᱜᱟᱹᱰᱤ ᱵᱷᱟᱲᱟ ᱦᱩᱭ ᱠᱟᱱᱟ, ᱫᱤᱯᱚᱠ? ᱵᱟᱨᱭᱟ᱾ ᱵᱟᱨᱭᱟ, ᱱᱚᱜᱼᱚᱭ ᱢᱤᱫᱴᱮᱱ ᱟᱨ ᱦᱟᱱᱮ ᱦᱟᱸᱰᱮ ᱵᱷᱩᱴᱵᱷᱩᱴᱤ ᱥᱟᱢᱟᱱ ᱠᱚ ᱢᱮᱱᱟᱜᱼᱟ᱾ ᱴᱷᱤᱠ ᱜᱮᱭᱟ, ᱛᱚ ᱯᱷᱟᱭᱱᱟᱞ ᱜᱟᱛᱮ ᱠᱚ ᱜᱟᱹᱰᱤ ᱨᱮᱞᱮ ᱫᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱵᱷᱤᱲ ᱢᱮᱱᱟᱜᱼᱟ, ᱡᱟᱶᱟᱭ ᱠᱚᱲᱟ ᱚᱱᱛᱮ ᱵᱚᱞᱚ ᱟᱠᱟᱱ ᱛᱟᱞᱮᱭᱟ ᱠᱤᱪᱷᱩ ᱯᱩᱨᱟᱹ, ᱟᱨᱦᱚᱸ ᱜᱚ ᱵᱟᱵᱟ ᱠᱚ ᱢᱮᱱᱟᱜ ᱠᱚᱣᱟ᱾ ᱛᱚ ᱧᱤᱫᱟᱹ ᱵᱮᱞᱟ ᱠᱟᱱᱟ ᱥᱮ, ᱟᱨ ᱪᱷᱩᱴᱤ ᱴᱟᱭᱤᱢ, ᱚᱱᱟ ᱫᱚ ᱰᱷᱮᱨ ᱪᱟᱵᱟ ᱠᱟᱱᱟᱞᱮ᱾ ᱮᱠᱫᱚᱢ ᱨᱮᱴᱮ ᱯᱮᱴᱮ, ᱨᱮᱴᱮ ᱯᱮᱴᱮ᱾ ᱧᱩᱛ ᱜᱮᱭᱟ, ᱧᱮᱞ ᱠᱚᱯᱮᱭᱟ᱾ ᱟᱸᱡᱚᱢᱮᱫ ᱜᱮᱭᱟ ᱯᱮ? ᱰᱟᱦᱟᱨ ᱨᱮᱭᱟᱜ ᱥᱤᱱ ᱧᱮᱞ᱾ এই যে সাইলেন্সারের নাট ঢিলা হয়ে গেছে। হ্যাঁ। আর লোকজন সব মুততে নেমেছে। হ্যাঁ, সাইকেল টাইকেল সব আছে। তপন বিড়ি খেয়েছে, তপন বিড়ি খেয়েছে, ওই যে গাড়ির নাট ঢিলা হয়ে গেছে সাইলেন্সারের, ওই জন্য দাঁড়ানো হয়েছে। টায়ারটা দেওয়া হলেই চলে যাবো। চলে যাবো। হ্যাঁ। কত দূর যাবো? আমরা যাবো বংশীহারি। ইয়াকে ভিডিও কর না বে। হ্যাঁ। হ্যাঁ, হয়ে গেছে, ভিডিও হয়ে গেছে। হ্যাঁ, কয়টা গাড়ি, কয়টা লাগে গাড়ি? গাড়ি আছে তিনটা। কি কি? দুটা চ্যালেঞ্জার, একটা সুপ্রো। কত রাত হয়েছে আইডিয়া? মোটামুটি এখন কটা বেজেছে দেখি, 12টা বাজেছে মনে হয়, 12টা 20। 12টা 20। আর কতক্ষণ লাগবে? আর মোটামুটি 10 থেকে 15 মিনিট লাগবে। তাহলে জার্নিটা কেমন লাগছে? জার্নিটা খুব ভালো আছে। চলো তাহলে। ᱦᱮᱸ, ᱦᱮᱸ, ᱚᱠᱚᱭ ᱠᱚᱫᱚ ᱟᱹᱨᱩ᱾ ᱤᱧ ᱫᱚ ᱵᱟᱹᱧ ᱟᱹᱨᱩᱵᱚᱜᱼᱟ, ᱵᱩᱴᱤᱧ ᱦᱚᱨᱚᱜ ᱠᱟᱜᱼᱟ, ᱤᱧ ᱫᱚ ᱵᱟᱹᱧ ᱟᱹᱨᱩᱵᱚᱜᱼᱟ᱾ ᱟᱯᱮ ᱠᱩᱲᱤ ᱠᱩᱲᱤ ᱦᱚᱲᱤᱧ ᱧᱮᱞᱮᱫ ᱯᱮᱭᱟ, ᱟᱹᱨᱩᱵᱚᱜ ᱯᱮ᱾ ᱡᱷᱟᱲᱠᱷᱚᱸᱰ ᱫᱤᱥᱚᱢ ᱠᱚ ᱦᱮᱡ ᱠᱟᱱ᱾ ᱠᱷᱟᱡ ᱫᱚ᱾ ᱰᱷᱮᱨ ᱧᱚᱜ ᱡᱩᱞ ᱯᱮ, ᱰᱷᱮᱨ ᱧᱚᱜ ᱡᱩᱞ ᱯᱮ᱾ ᱰᱷᱮᱨ ᱧᱚᱜ, ᱰᱷᱮᱨ ᱧᱚᱜ᱾ ᱟᱹᱨᱩᱵᱚᱜ ᱯᱮ, ᱟᱹᱨᱩᱵᱚᱜ ᱯᱮ, ᱦᱤᱡᱩᱜ ᱯᱮ᱾ ᱱᱟᱞᱮ ᱪᱮᱫ ᱟᱨᱤᱧ ᱞᱟᱹᱭ ᱯᱮᱭᱟ, ᱢᱚᱡᱟ᱾ ᱨᱮᱭᱟᱲ ᱛᱮ ᱡᱩᱨᱩᱜ ᱮᱠᱴᱟ ᱧᱤᱫᱟᱹ ᱛᱤᱱᱟᱹᱜ ᱵᱟᱡᱟᱜ ᱠᱟᱱᱟ ᱥᱮ? ᱞᱟᱹᱭ ᱫᱟᱹᱧ᱾ 1ᱴᱟ 10᱾ ᱛᱚ ᱴᱷᱤᱠ ᱜᱮᱭᱟ, ᱯᱚᱨᱮ ᱛᱮ ᱦᱟᱸᱜ ᱧᱮᱞ ᱦᱚᱪᱚ ᱯᱮᱭᱟ, ᱡᱩᱨᱩᱜ ᱮᱱ ᱜᱮ᱾ ᱨᱮᱭᱟᱲ ᱤᱭᱟᱹ ᱜᱮ ᱨᱮᱦᱚᱸ ᱵᱚᱞᱮ ᱴᱷᱟᱱᱰᱟ ᱜᱮ ᱞᱟᱹᱭ ᱢᱮ᱾ ᱟᱸᱡᱚᱢ? ᱫᱩᱲᱩᱵ ᱠᱟᱱᱟ ᱫᱟᱠᱟ ᱡᱚᱢ ᱦᱚᱲ ᱞᱮᱠᱟ᱾ ᱫᱟᱠᱟ ᱡᱚᱢ ᱦᱚᱲ ᱞᱮᱠᱟ ᱞᱮ ᱫᱩᱲᱩᱵ ᱠᱟᱱᱟ᱾ ᱫᱩᱲᱩᱵ ᱮᱱᱟ, ᱨᱮᱭᱟᱲ ᱟᱹᱭᱠᱟᱹᱣ ᱛᱮ ᱩᱱᱟᱹᱜ ᱯᱷᱨᱮᱥ ᱵᱟᱹᱧ ᱵᱩᱡᱷᱟᱹᱣ ᱮᱫᱟ, ᱵᱩᱡᱷᱟᱹᱣ? ᱟᱹᱰᱤ ᱡᱩᱫᱟᱹ ᱨᱮᱭᱟᱲ ᱠᱟᱱᱟ ᱵᱚᱭᱦᱟ᱾ ᱛᱤᱱᱟᱹᱜ ᱪᱮᱦᱨᱟ ᱵᱟᱹᱧ ᱩᱫᱩᱜ ᱮᱫᱟ᱾ ᱟᱨ ᱪᱮᱫ ᱠᱚ ᱦᱩᱭᱩᱜ ᱠᱟᱱᱟ ᱧᱮᱞ᱾ ᱥᱟᱱᱛᱟᱞ ᱠᱚᱣᱟᱜ ᱨᱤᱛ ᱪᱟᱞᱟᱜ ᱠᱟᱱᱟ, ᱚᱱᱟ ᱫᱚ ᱥᱟᱝᱥᱠᱨᱤᱛᱤᱠ ᱟᱵᱚᱣᱟᱜ ᱡᱚᱦᱟᱨ ᱛᱤᱱᱟᱹᱜ ᱱᱟᱯᱟᱭ, ᱛᱤᱱᱟᱹᱜ ᱱᱟᱯᱟᱭ ᱪᱟᱞᱟᱜ ᱠᱟᱱᱟ᱾ ᱱᱚᱣᱟ ᱠᱟᱱ ᱜᱮᱭᱟ ᱥᱟᱱᱛᱟᱞ ᱠᱚᱣᱟᱜ ᱨᱤᱛᱤ᱾ ᱟᱹᱰᱤ ᱠᱚᱴᱷᱤᱱ ᱛᱮᱧ ᱵᱷᱤᱰᱤᱭᱳᱭᱮᱫᱟ, ᱧᱮᱞ ᱛᱟᱵᱚᱱ ᱯᱮ ᱵᱷᱤᱰᱤᱭᱳ᱾ Hello, hello, hello. ᱟᱸᱡᱚᱢ ᱢᱮ, ᱤᱧ ᱠᱚ ᱵᱟᱱᱟ ᱠᱤᱪᱷᱩ ᱵᱷᱤᱰᱤᱭᱳ᱾ ᱦᱮᱸ, ᱞᱟᱡᱟᱣ ᱜᱮ᱾ ᱟᱪᱪᱷᱟ, ᱟᱪᱪᱷᱟ, ᱟᱪᱪᱷᱟ᱾ ᱵᱟᱞᱮ ᱵᱟᱲᱟ ᱠᱮᱫᱟ᱾ ᱵᱟᱲᱟᱭ ᱠᱟᱱ ᱜᱮ ᱛᱟᱦᱮᱸ ᱠᱚᱢ ᱪᱟᱞᱟᱜ ᱞᱮᱠᱟ᱾ ᱵᱩᱡᱷᱟᱹᱣ? ᱤᱱᱠᱟ ᱜᱮ᱾ ᱥᱴᱤᱯᱷᱟᱱ, ᱪᱮᱫ ᱦᱩᱭᱩᱜ ᱠᱟᱱᱟ ᱚᱸᱰᱮ ᱫᱚ? ᱥᱴᱤᱯᱷᱟᱱ? ᱥᱴᱤᱯᱷᱟᱱ ᱭᱟ᱾ ᱚᱱᱟ ᱦᱚᱸ ᱰᱩᱵᱟᱹᱜ ᱠᱟᱱᱟ᱾ ᱥᱴᱤᱯᱷᱟᱱ᱾ ᱥᱴᱤᱯᱷᱟᱱ, ᱞᱟᱹᱭ ᱛᱟᱞᱟᱝ ᱢᱮ ᱪᱮᱫ? ᱢᱟᱨᱟᱝ ᱤᱥᱚᱨᱟᱜ ᱫᱟᱭᱟ ᱛᱮ᱾ ᱱᱚᱜᱼᱚᱭ ᱵᱚᱱ ᱥᱚᱦᱚᱨ ᱥᱮᱴᱮᱨ ᱮᱱᱟ᱾ ᱥᱮᱴᱮᱨ ᱮᱱᱟ, ᱚᱱᱟ ᱦᱚᱸ ᱟᱵᱚᱣᱟᱜ ᱫᱚ ᱵᱟᱝ ᱠᱟᱱᱟ᱾ ᱚᱱᱠᱟᱜᱮ ᱥᱟᱯᱲᱟᱣ ᱥᱟᱯᱲᱟᱣ ᱛᱮ ᱛᱷᱚᱲᱟ ᱞᱮᱴ ᱥᱮᱫ ᱥᱚᱦᱚᱨ ᱥᱮᱴᱮᱨ ᱮᱱᱟ᱾ ᱟᱪᱪᱷᱟ᱾ ᱱᱤᱭᱟᱹ ᱫᱚ ᱟᱨᱟᱜ ᱢᱟᱞ ᱠᱟᱱᱟ᱾ ᱟᱨᱟᱜ ᱢᱟᱞ, ᱞᱟᱞ ᱢᱟᱞ᱾ ᱞᱟᱞ ᱢᱟᱞ᱾ ᱟᱨ ᱤᱭᱟᱹ ᱟᱜᱷᱟᱬ ᱵᱩᱥᱩᱵ ᱵᱟᱠᱚ ᱟᱹᱜᱩ ᱠᱟᱜᱼᱟ? ᱟᱹᱜᱩᱭ ᱫᱟᱠᱚ᱾ ᱢᱟᱨᱟᱝ᱾ ᱟᱜᱷᱟᱬ ᱵᱩᱥᱩᱵ? ᱚᱱᱛᱮ ᱨᱮᱜᱮ ᱟᱹᱰᱤ ᱢᱟᱨᱟᱝ ᱢᱮᱱᱟᱜᱼᱟ᱾ ᱟᱜᱷᱟᱬ ᱵᱩᱥᱩᱵ? ᱦᱮᱸ᱾ ᱢᱟ ᱨᱟᱛ ᱵᱟᱫ ᱵᱮᱱ ᱟᱜᱷᱟᱬ ᱵᱩᱥᱩᱵ᱾ ᱟᱜᱷᱟᱬ ᱵᱩᱥᱩᱵ᱾ ᱵᱟᱠᱷᱟᱡ ᱫᱚ᱾ ᱟᱜᱷᱟᱬ ᱵᱩᱥᱩᱵ ᱫᱚ ᱪᱤᱠᱟ ᱠᱟᱱᱟ ᱚᱱᱟ? ᱦᱮᱸ᱾ ᱴᱷᱤᱠ ᱜᱮᱭᱟ? ᱩᱱᱤ ᱫᱚ ᱫᱤᱠᱩ ᱠᱚ ᱪᱮᱫ ᱠᱚ᱾ ᱡᱚᱛᱚ ᱦᱚᱲ ᱟᱨᱟᱜ ᱯᱟᱹᱣᱨᱟᱹ ᱠᱚ ᱟᱹᱜᱩ ᱠᱟᱜ ᱞᱮᱭᱟ᱾ ᱦᱚᱲ ᱠᱚ ᱟᱯᱮ ᱦᱮᱡ ᱠᱟᱱᱟ, ᱯᱟᱥᱛᱟ ᱦᱚᱪᱚ ᱯᱮᱭᱟᱹᱧ, ᱪᱮᱫ ᱠᱚ ᱮᱢᱟᱣᱟᱞᱮ ᱠᱟᱱᱟ, ᱧᱮᱞ᱾ ᱣᱟᱣ, ᱮᱞᱤᱭᱟᱥ, ᱟᱹᱰᱤ ᱡᱷᱟᱠᱟᱥ᱾ ᱳ, ᱥᱴᱤᱯᱷᱟᱱ ᱟᱨ ᱮᱞᱤᱭᱟᱥ ᱠᱤᱱ ᱮᱱᱮᱡ ᱠᱟᱱ ᱛᱟᱞᱮᱭᱟ᱾ ᱧᱮᱞᱟᱢ? ᱮᱞᱤᱭᱟᱥ ᱨᱟᱹᱥᱠᱟᱹ ᱛᱮ ᱮᱱᱮᱡ ᱠᱟᱱᱟ᱾ ᱢᱟ, ᱴᱷᱤᱠ ᱜᱮᱭᱟ, ᱰᱟᱱᱥ᱾ ᱵᱟᱞᱮ, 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 ᱵᱟᱞᱮ᱾ ᱮᱞᱤᱭᱟᱥ ᱛᱟᱹᱠᱤᱱ᱾ ᱟᱞᱮ ᱠᱷᱟᱹᱡᱟᱹᱲᱤ ᱡᱚᱢ ᱪᱟ ᱧᱩ ᱠᱚ ᱦᱩᱭᱱᱟ᱾ ᱛᱚ ᱟᱭᱢᱟ ᱦᱚᱲ ᱯᱮ ᱜᱩᱱᱟᱹᱱᱚᱜ ᱜᱮᱭᱟ ᱡᱮ ᱯᱟᱥᱮᱡ ᱤᱥᱤᱱ ᱫᱚ ᱥᱟᱯᱷᱟ ᱴᱟᱯᱷᱟ ᱪᱷᱟᱲᱟ ᱥᱮ ᱪᱮᱫ ᱠᱚ ᱢᱮᱛᱟᱜ ᱠᱟᱱᱟ, ᱤᱥᱤᱱ ᱚᱲᱟᱜ ᱜᱤᱫᱽᱨᱟᱹ ᱠᱟᱱ ᱛᱮ ᱤᱥᱤᱱ ᱵᱟᱥᱟᱝ ᱫᱚ ᱵᱟᱭ ᱡᱩᱛᱩᱜ ᱠᱟᱱᱟ᱾ ᱚᱞᱨᱟᱣᱩᱱᱰᱟᱨ ᱦᱚᱲ ᱠᱟᱹᱱᱟᱹᱧ, ᱪᱮᱫ ᱯᱚᱪᱟ? ᱥᱮ ᱚᱞᱨᱟᱣᱩᱱᱰ ᱵᱟᱠᱚ ᱜᱤᱫᱽᱨᱟᱹ ᱠᱚ ᱢᱤᱛᱟᱹᱧᱟ, "ᱥᱟᱞᱟ ᱵᱩᱥᱩᱵ ᱨᱮ ᱟᱢ ᱫᱚᱢ ᱜᱤᱛᱤᱡ ᱞᱮᱜᱟᱜ ᱠᱟᱱᱟ ᱥᱮ ᱵᱟᱝ?" ᱚᱱᱟ ᱦᱚᱸᱧ ᱦᱟᱨᱟᱣ ᱠᱟᱱᱟ ᱤᱧ᱾ ᱦᱮᱸ, ᱟᱨ ᱛᱤᱦᱤᱧ ᱯᱨᱩᱯᱷ ᱱᱚᱜᱼᱚᱭ ᱧᱮᱞᱤᱧ ᱯᱮ, ᱞᱩᱝᱛᱤ ᱴᱟᱺᱰᱤ ᱨᱮ ᱜᱤᱛᱤᱡ, ᱚᱱᱟ ᱜᱤᱛᱤᱡ ᱛᱮᱧ ᱦᱟᱨᱟᱭᱮᱱ, ᱦᱮᱸ, ᱵᱩᱥᱩᱵ ᱚᱲᱟᱜ ᱨᱮ, ᱵᱩᱥᱩᱵ ᱚᱲᱟᱜ ᱨᱮ᱾ ᱴᱷᱤᱠ ᱜᱮᱭᱟ, ᱜᱤᱛᱤᱡ ᱞᱮᱱ ᱜᱤᱧ᱾ ᱦᱮᱸ, ᱡᱚᱛᱚ ᱦᱚᱲ ᱵᱩᱥᱩᱵ ᱨᱮᱞᱮ ᱜᱤᱛᱤᱡ ᱠᱟᱱᱟ᱾ ᱦᱟᱱᱛᱮ ᱨᱮᱦᱚᱸ ᱩᱱᱠᱩ᱾ ᱴᱷᱤᱠ ᱜᱮᱭᱟ, ᱡᱟᱹᱯᱤᱫ ᱠᱟᱜ ᱜᱮ, ᱪᱮᱫ ᱦᱩᱭᱩᱜ ᱠᱟᱱᱟ᱾ ᱴᱷᱤᱠ ᱜᱮᱭᱟ᱾